ᱵᱚᱭᱦᱟ, ᱡᱤᱱᱫᱮᱜᱤ ᱨᱮ ᱥᱩᱠᱮᱢ ᱯᱟᱱᱛᱮ ᱧᱟᱢ ᱞᱟᱹᱜᱤᱫᱚᱜ ᱠᱟᱱ ᱠᱷᱟᱱ ᱫᱚ ᱥᱩᱠ ᱫᱚ ᱴᱟᱸᱰᱟ ᱯᱟᱨᱚᱢ ᱫᱚ ᱦᱩᱭᱟᱢ ᱜᱮᱭᱟ᱾ ᱡᱤᱭᱚᱱ ᱨᱮ ᱱᱚᱣᱟ ᱠᱟᱛᱷᱟ ᱢᱮᱱ ᱢᱮ, ᱪᱮᱫ ᱤᱧ ᱪᱤᱠᱟᱹᱭᱟ? ᱟᱨ ᱵᱟᱝᱠᱷᱟᱱ ᱛᱟᱭᱱᱚᱢ ᱛᱮ ᱢᱮᱱ ᱦᱩᱭᱟᱢᱟ, ᱱᱚᱣᱟ ᱫᱚ ᱪᱮᱫ ᱪᱤᱠᱟᱹᱭᱮᱱᱟ? ᱟᱢᱟᱝ ᱚᱱᱚᱞ ᱯᱩᱛᱷᱤ ᱟᱢ ᱦᱚᱸ ᱯᱟᱲᱦᱟᱜ ᱢᱮ ᱵᱚᱭᱦᱟ, ᱪᱮᱫᱟᱜ ᱥᱮ ᱟᱢ ᱟᱢᱛᱮ ᱵᱟᱰᱟᱭ ᱜᱮ ᱟᱢᱟᱜ ᱰᱮᱵᱷᱞᱚᱯ ᱮ ᱵᱟᱹᱡᱟᱹᱭ ᱫᱚᱦᱚᱭᱟ᱾ ᱟᱢᱟᱜ ᱤᱪᱪᱷᱟᱹ ᱛᱮᱢ ᱨᱟᱹᱯᱩᱫᱟ, ᱢᱟᱱᱟ ᱫᱚ ᱵᱟᱹᱱᱩᱜ ᱟᱱᱟ᱾ ᱢᱮᱱᱠᱷᱟᱱ ᱢᱤᱫᱴᱟᱝ ᱠᱟᱛᱷᱟ ᱩᱭᱦᱟᱹᱨ ᱫᱚᱦᱚᱭ ᱢᱮ, ᱢᱟᱲᱟᱝ ᱞᱮᱠᱟ ᱫᱚ ᱚᱦᱚᱢ ᱡᱩᱲᱟᱹᱣ ᱨᱩᱣᱟᱹᱲ ᱠᱮᱭᱟ᱾ ᱚᱱᱟᱛᱮ ᱨᱟᱹᱯᱩᱫ ᱢᱟᱲᱟᱝ ᱨᱮ ᱱᱟᱯᱟᱭ ᱞᱮᱠᱟ ᱟᱢᱟᱜ ᱢᱚᱱᱮ ᱠᱩᱞᱤᱭᱮᱢ, ᱪᱮᱫᱟᱜ ᱥᱮ ᱦᱚᱲᱢᱚ ᱨᱮᱱᱟᱜ ᱠᱚᱥᱴᱚ ᱫᱚ ᱠᱤᱪᱷᱩ ᱫᱤᱱ ᱞᱟᱹᱜᱤᱫ ᱜᱮ ᱛᱟᱦᱮᱱᱟ, ᱢᱮᱱᱠᱷᱟᱱ ᱢᱚᱱᱮ ᱨᱮᱱᱟᱜ ᱠᱚᱥᱴᱚ ᱫᱚ ᱡᱮᱣᱮᱫ ᱵᱷᱳᱨ ᱦᱟᱹᱵᱤᱡ ᱦᱚᱸ ᱛᱟᱦᱮᱱ ᱜᱮᱭᱟ᱾ ᱢᱩᱫᱽᱨᱮ ᱨᱮᱱ ᱵᱚᱸᱜᱟᱧ ᱠᱩᱞᱤᱭᱮ ᱠᱟᱱᱟ, "ᱪᱮᱫ ᱞᱮᱠᱟ ᱢᱮᱱᱟᱢᱟ?" ᱟᱫᱚᱭ ᱢᱤᱛᱟᱹᱧ ᱠᱟᱱᱟ, "ᱤᱧ ᱫᱚ ᱱᱟᱯᱟᱭ ᱵᱟᱝ ᱛᱟᱦᱮᱸ ᱠᱟᱛᱮᱫ ᱩᱯᱟᱹᱭ ᱵᱟᱹᱱᱩᱜ ᱟᱱ ᱛᱤᱧᱟ, ᱪᱮᱫᱟᱜ ᱥᱮ ᱢᱟᱹᱱᱢᱤ ᱤᱧ ᱴᱷᱮᱱ ᱦᱮᱡ ᱠᱟᱛᱮᱫ ᱥᱩᱠ ᱜᱮᱠᱚ ᱠᱚᱭᱤᱧᱟ, ᱢᱮᱱᱠᱷᱟᱱ ᱤᱧ ᱫᱚ ᱛᱤᱥ ᱦᱚᱸ ᱵᱟᱝ ᱠᱚ ᱠᱩᱞᱤ ᱞᱤᱫᱤᱧᱟ ᱟᱢ ᱴᱷᱮᱱ ᱥᱩᱠ ᱢᱮᱱᱟᱜᱼᱟ ᱥᱮ ᱵᱟᱝ?" ᱡᱚᱠᱷᱚᱱ ᱤᱧᱟᱹᱝ ᱢᱳᱵᱟᱭᱤᱞ ᱵᱟᱝ ᱛᱟᱦᱮᱸ ᱠᱟᱱᱟ, ᱦᱚᱲᱟᱜ ᱢᱳᱵᱟᱭᱤᱞ ᱧᱮᱞᱛᱮ ᱟᱹᱰᱤ ᱡᱳᱨ ᱢᱚᱱᱮ ᱵᱟᱹᱲᱤᱡᱚᱜ ᱛᱤᱧ ᱛᱟᱦᱮᱸᱫ᱾ ᱢᱮᱱᱠᱷᱟᱱ ᱱᱤᱛ ᱤᱧᱟᱹᱜ ᱛᱤᱨᱮ ᱥᱢᱟᱨᱴᱯᱷᱳᱱ ᱟᱨ ᱚᱱᱟ ᱥᱟᱵ ᱠᱟᱛᱮᱫ ᱫᱟᱬᱟᱱᱤᱧ ᱩᱰᱩᱠ ᱞᱮᱱ ᱨᱮ ᱧᱮᱞ ᱠᱮᱫ ᱠᱚᱣᱟᱹᱧ ᱟᱫᱟᱱ ᱦᱚᱲᱟᱜ ᱫᱚ ᱚᱲᱟᱜ ᱜᱮ ᱵᱟᱹᱱᱩᱜ ᱟᱱ ᱛᱟᱠᱚᱣᱟ᱾ ᱫᱟᱨᱮ ᱵᱩᱴᱟᱹ ᱨᱮ ᱫᱤᱱ ᱠᱚ ᱠᱷᱮᱢᱟᱣ ᱠᱟᱱᱟ᱾ ᱩᱱᱤ ᱱᱟᱧ ᱵᱩᱡᱷᱟᱹᱣ ᱠᱮᱫᱟ ᱤᱧ ᱛᱤᱱᱟᱹᱜ ᱵᱷᱟᱜᱽᱜᱚᱢᱟᱱ ᱦᱚᱲ ᱠᱟᱹᱱᱟᱹᱧ᱾ ᱤᱧᱤᱧ ᱧᱮᱞ ᱟᱠᱟᱫᱮᱭᱟ ᱩᱱᱤ ᱠᱩᱦᱩ ᱦᱮᱸᱫᱮ ᱜᱮ ᱨᱮᱦᱚᱸᱭ ᱟᱭᱟᱜ ᱠᱩᱦᱩ ᱠᱩᱦᱩ ᱟᱲᱟᱝ ᱫᱚ ᱟᱹᱰᱤ ᱜᱮ ᱢᱚᱡᱟᱱᱟ᱾ ᱢᱮᱱᱠᱷᱟᱱ ᱢᱟᱹᱱᱢᱤ, ᱢᱟᱹᱱᱢᱤ ᱫᱚ ᱦᱮᱲᱮᱢ ᱦᱮᱲᱮᱢ ᱡᱚᱢ ᱠᱟᱛᱮ ᱦᱚᱸ ᱦᱮᱣᱮᱨ ᱜᱮᱠᱚ ᱨᱚᱲᱟ᱾ ᱞᱮᱞᱦᱟ ᱦᱚᱲ ᱞᱮᱠᱟ ᱟᱞᱚᱢ ᱠᱟᱹᱢᱤᱭᱟ ᱵᱚᱭᱦᱟ, ᱡᱟᱦᱟᱸᱭ ᱤᱴᱟᱹ ᱛᱮᱭ ᱪᱟᱯᱟᱫ ᱠᱮᱫ ᱢᱮᱭᱟ, ᱞᱟᱹᱠᱛᱤ ᱵᱟᱹᱱᱩᱜᱼᱟ ᱚᱱᱟ ᱤᱴᱟᱹ ᱛᱮ ᱪᱟᱯᱟᱫ ᱨᱩᱣᱟᱹᱲ ᱨᱮᱱᱟᱜ᱾ ᱟᱹᱠᱤᱞᱟᱱ ᱦᱚᱲ ᱞᱮᱠᱟ ᱜᱮ ᱠᱟᱹᱢᱤ ᱢᱮ, ᱚᱱᱟ ᱤᱴᱟᱹ ᱛᱮᱜᱮ ᱟᱢ ᱞᱟᱹᱜᱤᱫ ᱫᱟᱞᱟᱱ ᱠᱚᱴᱷᱟ ᱛᱮᱭᱟᱨ ᱢᱮ᱾ ᱥᱮᱫᱟᱭ ᱢᱟᱹᱱᱢᱤ ᱠᱚ ᱛᱟᱦᱮᱸ ᱠᱟᱱᱟ ᱟᱹᱰᱤ ᱱᱟᱪᱟᱨ, ᱵᱟᱝ ᱛᱟᱦᱮᱸ ᱠᱟᱱᱟ ᱞᱟᱡ ᱯᱮᱨᱮᱡ ᱡᱚᱢ ᱧᱩ, ᱵᱟᱝ ᱛᱟᱦᱮᱸ ᱠᱟᱱᱟ ᱱᱟᱯᱟᱭ ᱚᱲᱟᱜ ᱫᱩᱣᱟᱹᱨ᱾ ᱢᱮᱱᱠᱷᱟᱱ ᱛᱮᱦᱮᱧᱤᱧ ᱧᱮᱞ ᱠᱮᱫᱟ ᱡᱚᱢ ᱧᱩ ᱛᱮ ᱟᱱᱮᱡ ᱫᱷᱟᱱᱮᱡ, ᱚᱲᱟᱜ ᱫᱩᱣᱟᱹᱨ, ᱜᱟᱹᱰᱤ ᱢᱚᱴᱚᱨ ᱛᱮ ᱯᱮᱨᱮᱡ ᱡᱤᱭᱚᱱ ᱨᱮ ᱥᱩᱠ ᱛᱮᱜᱮ ᱢᱟᱹᱱᱢᱤ ᱵᱟᱹᱱᱩᱜ ᱟᱱ ᱠᱚᱣᱟ᱾ ᱱᱟᱦᱟᱜ ᱢᱟᱹᱱᱢᱤ ᱨᱟᱱ ᱢᱩᱨᱜᱟᱹᱱ ᱛᱮ ᱦᱚᱲᱢᱚ ᱠᱚ ᱡᱚᱛᱚᱱᱮᱫ ᱛᱟᱠᱚᱣᱟ, ᱯᱟᱞᱚᱠ ᱯᱟᱝᱠᱷᱟ ᱞᱟᱛᱟᱨ ᱨᱮ ᱦᱚᱲᱢᱚ ᱠᱚ ᱨᱮᱭᱟᱲᱮᱫ ᱛᱟᱠᱚᱣᱟ᱾ ᱦᱚᱲᱢᱚ ᱨᱮᱱᱟᱜ ᱩᱫᱽᱜᱟᱹᱨ ᱫᱟᱜ ᱦᱚᱲᱢᱚ ᱨᱮᱜᱮᱭ ᱟᱸᱡᱮᱫᱚᱜ ᱠᱟᱱᱟ, ᱢᱮᱱᱠᱷᱟᱱ ᱠᱟᱹᱢᱤ ᱠᱟᱹᱢᱤ ᱛᱮ ᱩᱫᱽᱜᱟᱹᱨ ᱫᱟᱜ ᱡᱚᱨᱚ ᱞᱮᱠᱷᱟᱱ ᱠᱟᱹᱢᱤ ᱦᱚᱸ ᱦᱩᱭᱩᱜᱼᱟ ᱟᱨ ᱦᱚᱲᱢᱚ ᱦᱚᱸ ᱱᱟᱯᱟᱭ ᱛᱟᱦᱮᱱᱟ᱾ ᱱᱚᱣᱟ ᱠᱟᱛᱷᱟ ᱫᱚ ᱡᱳᱨ ᱠᱟᱛᱮ ᱦᱤᱲᱤᱧ ᱨᱮᱱᱟᱜ ᱠᱚ ᱨᱤᱠᱟᱹ ᱟᱠᱟᱫᱟ᱾ ᱡᱚᱠᱷᱚᱱ ᱦᱩᱰᱤᱧᱤᱧ ᱛᱟᱦᱮᱸ ᱠᱟᱱᱟ, ᱢᱤᱛᱟᱹᱧ ᱛᱟᱦᱮᱸ ᱟᱠᱚ, "ᱵᱟᱹᱵᱩ, ᱩᱭᱦᱟᱹᱨ ᱫᱚᱦᱚᱭ ᱢᱮ, ᱛᱚᱵᱮ ᱟᱱᱟᱜ ᱟᱢᱟᱜ ᱠᱟᱹᱢᱤ ᱨᱮ ᱞᱟᱜᱟᱜᱼᱟ᱾" ᱟᱨ ᱱᱤᱛ ᱦᱟᱨᱟ ᱵᱩᱨᱩ ᱠᱟᱛᱮ ᱠᱚ ᱢᱤᱛᱟᱹᱧ ᱠᱟᱱᱟ, "ᱵᱟᱹᱵᱩ, ᱦᱤᱲᱤᱧ ᱥᱮᱬᱟᱭ ᱢᱮ, ᱛᱚᱵᱮ ᱟᱱᱟᱜ ᱡᱤᱭᱚᱱᱮᱢ ᱠᱷᱮᱢᱟᱣ ᱯᱟᱨᱚᱢ ᱫᱟᱲᱮᱭᱟᱜᱼᱟ᱾" ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱠᱩᱠᱢᱩ ᱥᱟᱹᱨᱤ ᱦᱚᱪᱚᱭ ᱞᱟᱹᱜᱤᱫ ᱠᱩᱠᱢᱩ ᱫᱚ ᱟᱞᱚᱢ ᱛᱮᱭᱟᱨᱟ ᱵᱚᱭᱦᱟ, ᱟᱹᱨᱤ ᱛᱮᱭᱟᱨ ᱢᱮ᱾ ᱥᱟᱹᱨᱤ ᱟᱹᱨᱤ ᱜᱮ ᱟᱢᱟᱜ ᱠᱩᱠᱢᱩᱭ ᱯᱩᱨᱟᱹᱣ ᱦᱚᱪᱚ ᱫᱟᱲᱮᱭᱟᱜᱼᱟ᱾ ᱢᱟ ᱮᱱᱠᱷᱟᱱ ᱵᱚᱭᱦᱟ, ᱵᱷᱤᱰᱤᱭᱳᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱠᱟᱛᱮᱫ ᱟᱢᱨᱮᱱ ᱜᱟᱛᱮ ᱠᱚᱦᱚᱸ ᱥᱮᱭᱟᱨ ᱛᱚᱨᱟᱣ ᱟᱠᱚ ᱢᱮ᱾ ᱪᱮᱱᱮᱞ ᱨᱮ ᱡᱩᱫᱤ ᱱᱟᱣᱟᱢ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱜᱮ ᱪᱟᱞᱟᱜ ᱢᱮ, ᱟᱨ ᱡᱩᱫᱤᱢ ᱥᱟᱵᱥᱠᱨᱟᱭᱤᱵ ᱟᱠᱟᱫ ᱠᱷᱟᱱ ᱟᱹᱰᱤ ᱟᱹᱰᱤ ᱥᱟᱨᱦᱟᱣ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾